ᱢᱮᱛᱟᱜ ᱢᱮ ᱜᱚᱱᱚᱛᱟᱱᱛᱨᱤᱠ ᱠᱷᱚᱱ ᱦᱚᱭᱛᱳ ᱚᱜᱚᱱᱚᱛᱟᱱᱛᱨᱤᱠ ᱦᱚᱸ ᱥᱮᱱ ᱫᱟᱲᱮᱭᱟᱜᱼᱟ᱾ ᱚᱱᱟ ᱨᱮᱱᱟᱜ ᱯᱩᱨᱟᱹ ᱨᱮᱥᱯᱚᱱᱥᱤᱵᱤᱞᱤᱴᱤ ᱥᱚᱨᱠᱟᱨ ᱦᱩᱭᱩᱜᱼᱟ᱾ ᱥᱟᱱᱛᱟᱞᱤ ᱱᱤᱭᱩᱡᱽ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱪᱟᱞᱟᱣᱮᱱ 23 ᱛᱟᱹᱨᱤᱠᱷ ᱯᱷᱮᱵᱽᱨᱩᱣᱟᱨᱤ ᱨᱮᱭᱟᱜ ᱩᱫᱟᱞᱜᱩᱲᱤ ᱡᱤᱞᱟᱹ ᱵᱟᱹᱥᱤ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱫᱚ ᱮᱠᱨᱟᱲ ᱠᱚ ᱦᱟᱛᱟᱣ ᱠᱮᱫᱟ᱾ ᱚᱱᱟ ᱮᱠᱨᱟᱲ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱪᱮᱛᱟᱱ ᱵᱟᱹᱥᱤ ᱨᱮᱱ ᱢᱩᱞ ᱯᱟᱨᱟᱱᱤᱠ ᱢᱟᱹᱱ ᱨᱤᱢᱟᱱ ᱥᱚᱨᱮᱱ, ᱜᱚᱲᱚ ᱢᱟᱹᱡᱷᱤ ᱢᱟᱹᱱ ᱵᱤᱢᱚᱞ ᱦᱮᱢᱵᱨᱚᱢ, ᱟᱹᱠᱤᱞ ᱯᱟᱨᱟᱱᱤᱠ ᱢᱟᱹᱱ ᱠᱮᱵᱚᱞ ᱦᱟᱸᱥᱫᱟ ᱟᱨ ᱥᱟᱱᱛᱟᱞᱤ ᱥᱟᱶᱦᱮᱫ ᱵᱟᱹᱥᱤ ᱨᱮᱱ ᱩᱫᱟᱞᱜᱩᱲᱤ ᱡᱤᱞᱟᱹ ᱵᱟᱹᱥᱤ ᱨᱮᱱ ᱢᱩᱞ ᱯᱟᱨᱟᱱᱤᱠ ᱥᱤᱞᱵᱮᱥᱴᱟᱨ ᱠᱤᱥᱠᱩ ᱥᱮᱴᱮᱨ ᱠᱚ ᱛᱟᱦᱮᱸ ᱠᱟᱱᱟ᱾ ᱱᱚᱣᱟ ᱮᱠᱨᱟᱲ ᱱᱟᱢᱟ ᱫᱚ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮᱱ ᱥᱟᱶᱛᱟ ᱯᱟᱨᱟᱱᱤᱠ ᱫᱩᱨᱜᱟᱹ ᱥᱚᱨᱮᱱ ᱦᱚᱛᱮᱛᱮ ᱦᱩᱭ ᱯᱟᱨᱚᱢ ᱟᱠᱟᱱᱟ᱾ ᱛᱮᱦᱮᱧ 3/3/2022 ᱛᱟᱹᱨᱤᱠᱷ ᱨᱮᱭᱟᱜ 1 ᱵᱟᱡᱟ ᱚᱠᱛᱚ ᱩᱫᱟᱞᱜᱩᱲᱤ ᱥᱟᱱᱛᱟᱞᱤ ᱥᱟᱦᱤᱛᱭᱚ ᱥᱚᱵᱷᱟ ᱚᱯᱷᱤᱥ ᱨᱮ ᱢᱟᱨᱟᱝ ᱵᱩᱨᱩ ᱟᱨ ᱫᱤᱥᱚᱢ ᱦᱚᱲ ᱥᱟᱢᱟᱝ ᱨᱮ ᱥᱟᱱᱛᱟᱲ ᱯᱟᱹᱴᱷᱩᱣᱟᱹ ᱥᱟᱶᱛᱟ ᱟᱹᱛᱩ ᱩᱫᱟᱞᱜᱩᱲᱤ ᱡᱤᱞᱟᱹ ᱵᱟᱹᱭᱥᱤ ᱨᱮᱱ ᱢᱟᱹᱡᱷᱤ ᱞᱮᱠᱟᱛᱮ ᱮᱠᱨᱟᱲ ᱤᱧ ᱦᱟᱛᱟᱣᱮᱫ ᱠᱟᱱᱟ᱾ ᱤᱧ ᱨᱚᱵᱟᱨᱴ ᱢᱩᱨᱢᱩ, ᱵᱟᱵᱟ ᱰᱮᱴ ᱵᱮᱧᱡᱟᱢᱤᱱ ᱢᱩᱨᱢᱩ, ᱟᱹᱛᱩ ᱥᱩᱠᱚᱱᱜᱟᱸᱣ, ᱡᱤᱞᱟᱹ ᱩᱫᱟᱞᱜᱩᱲᱤ, ᱵᱤᱴᱤᱟᱨ, ᱟᱥᱟᱢ᱾ ᱛᱮᱦᱮᱧ 23/2/2022 ᱛᱟᱹᱨᱤᱠᱷ ᱫᱤᱱ ᱨᱮᱭᱟᱜ 1 ᱵᱟᱡᱟ ᱚᱠᱛᱮ ᱩᱫᱟᱞᱜᱩᱲᱤ ᱥᱟᱱᱛᱟᱞᱤ ᱥᱟᱦᱤᱛᱭᱚ ᱚᱯᱷᱤᱥ ᱨᱮ ᱢᱟᱨᱟᱝ ᱵᱩᱨᱩ ᱟᱨ ᱫᱤᱥᱚᱢ ᱦᱚᱲ ᱥᱟᱢᱟᱝ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱫᱟᱞᱜᱩᱲᱤ ᱡᱤᱞᱟᱹ ᱵᱟᱹᱭᱥᱤ ᱨᱮᱱ ᱢᱩᱞ ᱯᱟᱨᱟᱱᱤᱠ ᱞᱮᱠᱟᱛᱮ ᱮᱠᱨᱟᱲᱤᱧ ᱦᱟᱛᱟᱣᱮᱫ ᱠᱟᱱᱟ᱾ ᱡᱟᱹᱛ, ᱥᱚᱢᱟᱡᱽ ᱟᱨ ᱥᱟᱶᱛᱟ ᱠᱟᱹᱢᱤ ᱨᱮ ᱵᱤᱱ ᱟᱸᱫᱳᱲ ᱥᱮ ᱵᱤᱯᱞᱚᱵ ᱛᱮᱧ ᱠᱟᱹᱢᱤᱭᱟ᱾ ᱥᱟᱶᱛᱟᱣᱟᱜ ᱟᱹᱱ ᱟᱹᱨᱤᱧ ᱢᱟᱱᱟᱣ ᱵᱟᱛᱟᱣᱟ᱾ ᱡᱟᱦᱟᱱ ᱠᱟᱨᱚᱱ ᱛᱮ ᱥᱟᱶᱛᱟᱣᱟᱜ ᱟᱹᱱ ᱟᱹᱨᱤ ᱵᱮᱢᱟᱱᱚᱛ ᱞᱮᱠᱷᱟᱡ ᱟᱹᱱ ᱞᱮᱠᱟᱛᱮ ᱥᱟᱹᱡᱟᱹᱭ ᱦᱚᱪᱚᱜᱼᱟ᱾ ᱡᱚᱦᱟᱨ᱾ ᱮᱜᱨᱤᱢᱮᱱᱴ ᱠᱟᱱᱟ, ᱮᱜᱨᱤᱢᱮᱱᱴ, ᱮᱜᱨᱤᱢᱮᱱᱴ᱾ ᱫᱮᱵ ᱢᱟᱨᱰᱤ, ᱟᱹᱛᱩ ᱵᱮᱞᱟᱜᱟᱸᱣ, ᱩᱫᱟᱞᱜᱩᱲᱤ, ᱵᱤᱴᱤᱟᱨ, ᱟᱥᱟᱢ᱾ ᱛᱮᱦᱮᱧ 23/2/2022 ᱛᱟᱹᱨᱤᱠᱷ ᱫᱤᱱ ᱨᱮᱭᱟᱜ 1 ᱵᱟᱡᱟ ᱚᱠᱛᱮ ᱩᱫᱟᱞᱜᱩᱲᱤ ᱥᱟᱱᱛᱟᱞᱤ ᱥᱟᱦᱤᱛᱭᱚ ᱥᱚᱵᱷᱟ ᱚᱯᱷᱤᱥ ᱨᱮ ᱢᱟᱨᱟᱝ ᱵᱩᱨᱩ ᱟᱨ ᱫᱤᱥᱚᱢ ᱦᱚᱲ ᱥᱟᱢᱟᱝ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱹᱛᱩ ᱩᱫᱟᱞᱜᱩᱲᱤ ᱡᱤᱞᱟ ᱵᱟᱹᱭᱥᱤ ᱨᱮ ᱠᱷᱟᱡᱟᱱᱪᱤ ᱥᱮ ᱴᱨᱮᱡᱟᱨᱟᱨ ᱞᱮᱠᱟᱛᱮ ᱮᱠᱨᱟᱨ ᱱᱟᱢᱟᱧ ᱦᱟᱛᱟᱣᱮᱫ ᱠᱟᱱᱟ᱾ ᱡᱟᱹᱛ, ᱥᱚᱢᱟᱡᱽ ᱟᱨ ᱥᱟᱶᱛᱟ ᱠᱟᱹᱢᱤ ᱨᱮ ᱵᱤᱱ ᱵᱤᱨᱳᱫᱷ ᱥᱮ ᱵᱤᱜᱷᱱᱚ ᱛᱮᱧ ᱠᱟᱹᱢᱤᱭᱟ᱾ ᱥᱟᱶᱛᱟᱣᱟᱜ ᱟᱹᱱ ᱟᱹᱨᱤ ᱢᱟᱱᱟᱣ ᱥᱮ ᱥᱟᱶᱛᱟᱣᱟᱜ ᱟᱹᱱ ᱟᱹᱨᱤ ᱵᱮᱢᱟᱱᱚᱛ ᱞᱮᱠᱷᱟᱡ ᱤᱧ ᱞᱮᱠᱟᱛᱮ, ᱟᱹᱱ ᱞᱮᱠᱟᱛᱮ, ᱟᱹᱱ ᱞᱮᱠᱟᱛᱮ ᱥᱟᱡᱟᱣᱤᱧ ᱥᱟᱡᱟᱣ ᱦᱚᱪᱚᱜᱼᱟ᱾ ᱥᱟᱡᱟᱣ ᱦᱚᱪᱚᱜᱼᱟ᱾ ᱡᱚᱦᱟᱨ᱾ ᱡᱟᱭ ᱥᱟᱱᱛᱟᱲ, ᱡᱟᱭ᱾ ᱠᱚᱞᱚᱢ ᱢᱟ ᱦᱟᱸᱰᱮ ᱪᱟᱞᱟᱣ ᱮᱱᱟ᱾ 22 ᱛᱟᱹᱨᱤᱠᱷ ᱫᱤᱱ ᱨᱮᱭᱟᱜ 1 ᱵᱟᱡᱟᱜ ᱚᱠᱛᱮ ᱩᱫᱟᱞᱜᱩᱲᱤ ᱥᱟᱱᱛᱟᱲᱤ ᱥᱟᱦᱤᱛᱛᱚ ᱡᱤᱞᱟ ᱩᱫᱟᱞᱜᱩᱲᱤ ᱵᱤᱴᱤᱟᱨ ᱟᱥᱟᱢ᱾ ᱛᱤᱦᱤᱧ 23/2/2022 ᱛᱟᱹᱨᱤᱠᱷ ᱫᱤᱱ ᱨᱮᱱᱟᱜ 1 ᱵᱟᱡᱟᱜ ᱚᱠᱛᱮ ᱩᱫᱟᱞᱜᱩᱲᱤ ᱥᱟᱱᱛᱟᱲᱤ ᱥᱟᱦᱤᱛᱛᱚ ᱥᱟᱵᱷᱟ ᱚᱯᱷᱤᱥ ᱨᱮ ᱢᱟᱨᱟᱝ ᱵᱩᱨᱩ ᱟᱨ ᱫᱤᱥᱚᱢ ᱦᱚᱲ ᱥᱟᱢᱟᱝ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱥᱩ ᱩᱫᱟᱞᱜᱩᱲᱤ ᱡᱤᱞᱟᱹ ᱵᱟᱹᱭᱥᱤ ᱨᱮ ᱥᱚᱦᱚᱫ ᱮᱱᱮᱡ ᱥᱮᱨᱮᱧ ᱯᱟᱨᱟᱱᱤᱠ ᱞᱮᱠᱟᱛᱮ ᱮᱠᱨᱟᱨ ᱤᱧ ᱦᱟᱛᱟᱣᱮᱫ ᱠᱟᱱᱟ᱾ ᱨᱤᱠᱟᱹ ᱛᱮᱧ ᱠᱟᱹᱢᱤᱭᱟ᱾ ᱥᱟᱶᱛᱟ ᱟᱜ ᱟᱹᱱ ᱟᱹᱨᱤᱧ ᱢᱟᱱᱟᱣ ᱵᱟᱛᱟᱣᱟ᱾ ᱡᱟᱦᱟᱱ ᱠᱟᱨᱚᱱ ᱛᱮ ᱥᱟᱶᱛᱟᱣᱟᱜ ᱟᱹᱱ ᱟᱹᱨᱤ ᱵᱮᱢᱟᱱᱚᱛ ᱞᱮᱠᱷᱟᱱ ᱟᱹᱱ ᱞᱮᱠᱟᱛᱮ ᱥᱟᱹᱡᱟᱹᱭ ᱦᱚᱪᱚᱜᱼᱟ᱾ ᱡᱚᱦᱟᱨ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱫᱟᱞᱜᱩᱲᱤ ᱡᱤᱞᱟᱹ ᱵᱟᱹᱭᱥᱤ ᱨᱮᱱ ᱢᱩᱞ ᱢᱟᱹᱡᱷᱤ ᱞᱮᱠᱟᱛᱮ ᱞᱚᱠᱠᱷᱤᱨᱟᱢ ᱥᱚᱨᱮᱱ, ᱢᱩᱞ ᱯᱟᱨᱟᱱᱤᱠ ᱞᱮᱠᱟᱛᱮ ᱨᱚᱵᱟᱨᱴ ᱢᱩᱨᱢᱩ, ᱜᱚᱲᱚ ᱢᱟᱹᱡᱷᱤ ᱞᱮᱠᱟᱛᱮ ᱦᱩᱨᱤᱨᱟᱢ ᱢᱟᱨᱰᱤ, ᱵᱟᱵᱩᱨᱟᱢ ᱢᱩᱨᱢᱩ, ᱥᱚᱦᱚᱫ ᱯᱟᱨᱟᱱᱤᱠ ᱞᱮᱠᱟᱛᱮ ᱡᱳᱥᱮᱯ ᱥᱚᱨᱮᱱ ᱟᱨ ᱥᱟᱞᱮᱢᱚᱱ ᱥᱚᱨᱮᱱ, ᱟᱨ ᱠᱷᱟᱡᱟᱱᱪᱤ ᱞᱮᱠᱟᱛᱮ ᱞᱳᱦᱤᱛ ᱢᱩᱨᱢᱩ, ᱟᱹᱠᱤᱞ ᱯᱟᱨᱟᱱᱤᱠ ᱞᱮᱠᱟᱛᱮ ᱥᱩᱱᱤᱛᱤ ᱦᱮᱢᱵᱨᱚᱢ ᱟᱨ ᱥᱟᱶ ᱠᱟᱹᱢᱤᱭᱟᱹ ᱠᱚ ᱱᱚᱣᱟ ᱩᱫᱟᱞᱜᱩᱲᱤ ᱡᱤᱞᱟᱹ ᱵᱟᱹᱭᱥᱤ ᱨᱮ ᱯᱟᱹᱴᱷᱩᱣᱟᱹ ᱥᱟᱶᱛᱟ ᱨᱮ ᱮᱠᱨᱟᱨ ᱠᱚ ᱦᱟᱛᱟᱣ ᱠᱮᱫᱟ᱾ ᱮᱠᱨᱟᱨ ᱛᱟᱭᱚᱢ ᱠᱷᱟᱱ ᱜᱮᱠᱚ ᱞᱟᱹᱭ ᱥᱚᱫᱚᱨ ᱟᱠᱟᱫᱼᱟ ᱡᱮ ᱫᱟᱨᱟᱭ ᱠᱟᱱ 26 ᱢᱟᱨᱪ ᱯᱟᱹᱴᱷᱩᱣᱟᱹ ᱥᱟᱶᱛᱟ ᱡᱟᱱᱟᱢ ᱢᱟᱦᱟ ᱫᱤᱱ ᱫᱚ ᱟᱹᱰᱤ ᱢᱟᱨᱟᱝ ᱟᱨ ᱡᱟᱸᱠ ᱡᱚᱢᱚᱠ ᱛᱮᱠᱚ ᱦᱩᱭ ᱯᱟᱨᱚᱢ ᱦᱚᱪᱚᱭᱟ᱾ ᱨᱚᱵᱮᱴ ᱦᱟᱸᱥᱫᱟ, ᱵᱟᱵᱟ ᱞᱮᱴ ᱡᱚᱦᱚᱱ ᱦᱟᱸᱥᱫᱟ, ᱟᱹᱛᱩ ᱵᱷᱟᱜᱚᱞᱯᱩᱨ, ᱠᱷᱟᱫᱩᱵᱤᱞ ᱢᱟᱡᱽᱵᱟᱴ, ᱡᱤᱞᱟᱹ ᱩᱫᱟᱞᱜᱩᱲᱤ, ᱟᱥᱟᱢ᱾ ᱛᱮᱦᱮᱧ 23/2/2022 ᱛᱟᱹᱨᱤᱠᱷ ᱫᱤᱱ ᱨᱮᱭᱟᱜ 1 ᱵᱟᱡᱟ ᱚᱠᱛᱮ ᱩᱫᱟᱞᱜᱩᱲᱤ ᱥᱟᱱᱛᱟᱲᱤ ᱥᱟᱦᱤᱛᱛᱚ ᱥᱚᱵᱷᱟ ᱚᱯᱷᱤᱥ ᱨᱮ ᱢᱟᱨᱟᱝ ᱵᱩᱨᱩ ᱟᱨ ᱫᱤᱥᱚᱢ ᱦᱚᱲ ᱠᱚ ᱥᱟᱢᱟᱝ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱥᱩ ᱩᱫᱟᱞᱜᱩᱲᱤ ᱡᱤᱞᱟᱹ ᱵᱟᱹᱭᱥᱤ ᱨᱮᱱ ᱥᱟᱶᱛᱟ ᱯᱟᱨᱟᱱᱤᱠ ᱞᱮᱠᱟᱛᱮ ᱮᱠᱨᱟᱨᱤᱧ ᱦᱟᱛᱟᱣᱮᱫ ᱠᱟᱱᱟ᱾ ᱡᱟᱹᱛ ᱥᱚᱢᱟᱡᱽ ᱟᱨ ᱥᱟᱶᱛᱟ ᱠᱟᱹᱢᱤ ᱨᱮ ᱵᱤᱱ ᱟᱸᱰᱩᱢ ᱥᱮ ᱫᱤᱜᱷᱟᱹ ᱛᱮᱧ ᱠᱟᱹᱢᱤᱭᱟ᱾ ᱥᱟᱶᱛᱟ ᱟᱹᱱ ᱟᱹᱨᱤᱧ ᱢᱟᱱᱟᱣ ᱵᱟᱛᱟᱣᱟ᱾ ᱡᱟᱦᱟᱱ ᱠᱟᱨᱚᱱ ᱛᱮ ᱥᱟᱶᱛᱟ ᱟᱹᱱ ᱟᱹᱨᱤᱧ ᱵᱮᱢᱟᱱᱚᱛ ᱞᱮᱠᱷᱟᱱ᱾ ᱯᱟᱹᱦᱤᱞ ᱨᱮ ᱥᱟᱱᱛᱟᱞᱤ ᱱᱤᱭᱩᱡᱽ ᱪᱮᱱᱮᱞ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱟᱹᱰᱤ ᱜᱩᱱᱢᱟᱱ ᱡᱚᱦᱟᱨ ᱮᱢᱟ ᱯᱮ ᱠᱟᱱᱟ᱾ ᱮᱱᱛᱮᱫ ᱛᱮᱦᱮᱧ ᱢᱮᱛᱟᱜ ᱢᱮ ᱩᱫᱟᱞᱜᱩᱲᱤ ᱥᱟᱶᱦᱮᱫ ᱵᱟᱹᱭᱥᱤᱭᱟᱜ ᱡᱤᱞᱟᱹ ᱠᱚᱢᱤᱴᱤᱭᱟᱜ ᱚᱯᱷᱤᱥ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱳᱛᱷ ᱴᱮᱠᱤᱝ ᱯᱨᱳᱜᱨᱟᱢ ᱛᱟᱦᱮᱸ ᱠᱟᱱᱟ᱾ ᱟᱨ ᱚᱱᱟ ᱳᱛᱷ ᱴᱮᱠᱤᱝ ᱯᱨᱳᱜᱨᱟᱢ ᱨᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱨᱮᱱ ᱫᱚᱥᱟᱨ ᱢᱟᱹᱡᱷᱤ, ᱢᱮᱛᱟᱜ ᱢᱮ ᱵᱤᱢᱚᱞ ᱦᱮᱢᱵᱨᱚᱢ, ᱩᱱᱤ ᱱᱚᱣᱟ ᱵᱟᱹᱭᱥᱤ ᱪᱟᱞᱟᱣ ᱠᱮᱫᱟ᱾ ᱟᱨ ᱚᱱᱠᱟ ᱞᱮᱠᱟᱛᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱠᱟᱴᱟᱜ ᱥᱮᱱᱴᱨᱟᱞ ᱟᱥᱩᱣᱟᱜ ᱚᱠᱟᱴᱟᱜ ᱵᱟᱭᱞᱚ ᱛᱟᱦᱮᱸ ᱠᱟᱱᱟ, ᱚᱱᱟ ᱵᱟᱭᱞᱚ ᱞᱮᱠᱟᱛᱮ ᱚᱱᱟ ᱠᱟᱹᱢᱤ ᱦᱚᱨᱟ ᱯᱟᱨᱚᱢ ᱮᱱᱟ᱾ ᱟᱨ ᱚᱱᱠᱟ ᱞᱮᱠᱟᱛᱮ ᱩᱫᱟᱞᱜᱩᱲᱤ ᱡᱤᱞᱟᱹ ᱵᱟᱹᱭᱥᱤ ᱨᱮᱱ ᱢᱩᱞ ᱢᱟᱹᱡᱷᱤ ᱞᱮᱠᱟᱛᱮ ᱞᱩᱠᱷᱤᱨᱟᱢ ᱥᱚᱨᱮᱱ ᱟᱨ ᱢᱩᱞ ᱯᱟᱨᱟᱱᱤᱠ ᱨᱚᱵᱟᱨᱴ ᱢᱩᱨᱢᱩ, ᱱᱩᱠᱤᱱᱟᱜ ᱱᱮᱛᱨᱤᱛᱛᱚ ᱛᱮ ᱟᱹᱰᱤ ᱛᱮᱦᱮᱧ ᱠᱮᱴᱮᱡ ᱟᱱᱟᱜ, ᱫᱟᱲᱮᱭᱟᱱᱟᱜ, ᱛᱟᱜᱽᱲᱟᱣ ᱟᱱᱟᱜ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱡᱤᱞᱟᱹ ᱠᱚᱢᱤᱴᱤ ᱵᱮᱱᱟᱣ ᱦᱩᱭᱱᱟ᱾ ᱟᱨ ᱦᱤᱡᱩᱜ ᱠᱟᱱ ᱫᱤᱱ ᱨᱮ ᱱᱚᱣᱟ ᱠᱚᱢᱤᱴᱤ ᱡᱟᱹᱛ ᱞᱟᱹᱜᱤᱫ, ᱥᱚᱢᱟᱡᱽ ᱞᱟᱹᱜᱤᱫ, ᱩᱱᱟᱹᱜ ᱫᱤᱱ ᱠᱷᱚᱱ ᱥᱟᱱᱛᱟᱲ ᱠᱚ ᱟᱥᱟᱢ ᱨᱮᱠᱚ ᱥᱤᱵᱟᱹᱲ ᱦᱚᱪᱚ ᱟᱠᱟᱱ, ᱥᱟᱱᱛᱷᱟ ᱦᱚᱪᱚ ᱟᱠᱟᱱ, ᱠᱚᱪᱞᱚ ᱦᱚᱪᱚ ᱟᱠᱟᱱ, ᱱᱩᱠᱩ ᱠᱚ ᱱᱚᱣᱟ ᱧᱮᱞ ᱥᱚᱫᱚᱨ ᱠᱟᱛᱮᱫ ᱦᱤᱡᱩᱜ ᱠᱟᱱ ᱫᱤᱱ ᱨᱮ ᱡᱟᱹᱛ ᱠᱚ ᱢᱚᱡᱽ ᱴᱨᱮᱠ ᱛᱮᱠᱚ ᱤᱫᱤ ᱠᱚᱣᱟ᱾ ᱮᱠᱷᱮᱱ ᱥᱚᱢᱚᱥᱥᱟ ᱫᱚ ᱚᱞᱚᱜ ᱯᱟᱲᱦᱟᱜ ᱥᱚᱢᱚᱥᱥᱟ ᱫᱚ ᱵᱟᱝ ᱠᱟᱱᱟ᱾ ᱥᱟᱱᱛᱟᱲ ᱠᱚᱣᱟᱜ ᱟᱹᱰᱤ ᱰᱷᱮᱨ ᱥᱚᱢᱚᱥᱥᱟ ᱢᱮᱱᱟᱜᱼᱟ ᱟᱥᱟᱢ ᱨᱮ, ᱟᱨ ᱚᱱᱟ ᱠᱚ ᱥᱚᱢᱚᱥᱥᱟ ᱠᱚ ᱪᱮᱫ ᱞᱮᱠᱟᱛᱮ ᱟᱹᱰᱤ ᱠᱚᱢ ᱥᱚᱢᱚᱭ ᱵᱷᱤᱛᱤᱨ ᱨᱮᱵᱚᱱ ᱥᱚᱢᱟᱫᱷᱟᱱ ᱫᱟᱲᱮᱭᱟᱜᱼᱟ ᱥᱚᱨᱠᱟᱨ ᱦᱮᱥᱟ ᱠᱟᱛᱮᱫ, ᱚᱱᱟ ᱦᱚᱸ ᱟᱹᱰᱤ ᱢᱚᱡᱽ ᱛᱮᱦᱮᱧ ᱱᱚᱣᱟ ᱫᱩᱯᱲᱩᱵ ᱨᱮ ᱜᱟᱞᱚᱪ ᱦᱩᱭᱱᱟ᱾ ᱟᱨ ᱦᱤᱡᱩᱜ ᱠᱟᱱ ᱫᱤᱱ ᱨᱮ ᱟᱥᱚᱜ ᱠᱟᱱᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱮᱦᱮᱧ ᱟᱥᱟᱢ ᱨᱮ ᱚᱠᱟᱴᱟᱜ ᱟᱱᱫᱳᱞᱚᱱᱮᱫ ᱠᱟᱱ, ᱚᱠᱟᱴᱟᱜ ᱮ ᱠᱷᱚᱡᱚᱜ ᱠᱟᱱ, ᱚᱱᱟ ᱡᱩᱫᱤ ᱥᱚᱨᱠᱟᱨ ᱵᱟᱭ ᱟᱸᱜᱚᱪ ᱠᱷᱟᱱ, ᱵᱟᱭ ᱟᱸᱡᱚᱢ ᱠᱷᱟᱱ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱦᱚᱛᱮᱛᱮ ᱟᱹᱰᱤ ᱵᱚᱛᱚᱨ ᱨᱮᱱᱟᱜ ᱟᱱᱫᱳᱞᱚᱱ ᱦᱩᱭᱩᱜᱼᱟ᱾ ᱱᱤᱛ ᱢᱟ ᱜᱚᱱᱚᱛᱟᱱᱛᱨᱤᱠ ᱟᱱᱫᱳᱞᱚᱱ ᱪᱟᱞᱟᱜ ᱠᱟᱱ᱾ ᱜᱚᱱᱚᱛᱟᱱᱛᱨᱤᱠ ᱟᱱᱫᱳᱞᱚᱱ ᱟᱱᱫᱳᱞᱚᱱ ᱛᱮ ᱛᱮᱦᱮᱧ ᱥᱟᱱᱛᱟᱲ ᱠᱚᱣᱟᱜ ᱢᱮᱛᱟᱜ ᱢᱮ 65 ᱵᱚᱪᱷᱚᱨ ᱥᱟᱱᱛᱟᱲ ᱠᱚ ᱟᱱᱫᱳᱞᱚᱱ ᱠᱮᱫᱟ ᱟᱥᱟᱢ ᱨᱮ᱾ ᱮᱱ ᱛᱮᱦᱚᱸ ᱟᱥᱟᱢ ᱥᱚᱨᱠᱟᱨ ᱛᱮᱦᱮᱧ ᱟᱥᱟᱢ ᱠᱚᱣᱟᱜ ᱱᱚᱣᱟ ᱟᱹᱭᱫᱟᱹᱨᱤ ᱵᱟᱭ ᱮᱢ ᱟᱠᱟᱫ ᱠᱚᱣᱟ᱾ ᱟᱨ ᱡᱩᱫᱤ ᱟᱥᱟᱢ ᱥᱚᱨᱠᱟᱨ ᱥᱟᱱᱛᱟᱲ ᱠᱚᱣᱟᱜ ᱱᱚᱣᱟ ᱠᱚ ᱚᱫᱷᱤᱠᱟᱨ ᱠᱚ ᱱᱚᱝᱠᱟ ᱜᱮ ᱚᱫᱷᱤᱠᱟᱨ ᱠᱚ ᱵᱚᱧᱪᱤᱛ ᱤᱫᱤ ᱠᱚ ᱠᱷᱟᱱ, ᱢᱮᱛᱟᱜ ᱢᱮ ᱜᱚᱱᱚᱛᱟᱱᱛᱨᱤᱠ ᱠᱷᱚᱱ ᱦᱚᱭᱛᱳ ᱚᱜᱚᱱᱚᱛᱟᱱᱛᱨᱤᱠ ᱦᱚᱸ ᱥᱮᱱ ᱫᱟᱲᱮᱭᱟᱜᱼᱟ᱾ ᱚᱱᱟ ᱨᱮᱱᱟᱜ ᱯᱩᱨᱟᱹ ᱨᱮᱥᱯᱚᱱᱥᱤᱵᱤᱞᱤᱴᱤ ᱥᱚᱨᱠᱟᱨ ᱦᱩᱭᱩᱜᱼᱟ᱾ ᱟᱨ ᱚᱱᱟ ᱞᱟᱹᱜᱤᱫ ᱛᱮ ᱟᱵᱚᱨᱮᱱ ᱯᱟᱵᱽᱞᱤᱠ ᱠᱚ ᱥᱟᱡᱟᱣ ᱥᱟᱯᱲᱟᱣ ᱜᱮᱭᱟ ᱠᱚ᱾ ᱚᱱᱟ ᱟᱱᱫᱳᱞᱚᱱ ᱞᱟᱹᱜᱤᱫ ᱛᱮ, ᱚᱜᱚᱱᱚᱛᱟᱱᱛᱨᱤᱠ ᱦᱚᱭᱛᱳ ᱟᱱᱫᱳᱞᱚᱱ ᱞᱟᱹᱜᱤᱫ ᱛᱮ ᱟᱵᱚᱨᱮᱱ ᱡᱟᱹᱛ ᱠᱚ ᱚᱱᱟ ᱞᱟᱹᱜᱤᱫ ᱠᱚ ᱯᱩᱨᱟᱹ ᱠᱚ ᱨᱮᱰᱤ ᱜᱮᱭᱟ᱾ ᱟᱨ ᱚᱱᱟᱨᱮ ᱡᱟᱦᱟᱱᱟᱜ ᱡᱩᱫᱤ ᱨᱮᱥᱯᱚᱱᱥᱤᱵᱚᱞ ᱦᱩᱭ ᱞᱮᱱᱠᱷᱟᱱ ᱥᱚᱨᱠᱟᱨ ᱱᱚᱣᱟ ᱞᱟᱹᱜᱤᱫ ᱥᱚᱢᱯᱩᱨᱱᱚ ᱨᱮᱥᱯᱚᱱᱥᱤᱵᱚᱞ ᱠᱟᱱᱟᱭ᱾